ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱞᱮ ᱯᱮ ᱦᱚᱲ ᱯᱟᱥᱴᱟ ᱠᱷᱚᱡ᱾ ᱵᱤᱴᱤ ᱦᱚᱸ ᱟᱹᱰᱤ ᱵᱚᱛᱚᱨ ᱜᱮ, ᱟᱹᱰᱤ ᱫᱟᱭᱟ ᱜᱮ ᱠᱚᱭᱚᱜ ᱠᱟᱜᱼᱟᱭ᱾ ᱢᱮᱱᱫᱚ ᱠᱟᱛᱷᱟ ᱦᱩᱭᱩᱜ ᱠᱟᱱᱟ, ᱱᱤᱛᱚᱜ ᱠᱟᱹᱴᱤᱡ ᱦᱚᱥᱯᱤᱴᱟᱞ ᱥᱮᱱ ᱞᱮ ᱥᱮᱱᱚᱜ ᱠᱟᱱᱟ᱾ ᱵᱤᱴᱤ ᱚᱱᱮ ᱠᱤᱪᱷᱩ ᱫᱤᱱ ᱞᱟᱦᱟᱨᱮ ᱞᱟᱡ ᱠᱷᱟᱨᱟᱯ ᱞᱮᱱ ᱛᱟᱭᱟ, ᱡᱷᱟᱰᱟ ᱧᱚᱜ ᱞᱮᱜᱼᱟᱭ᱾ ᱤᱱᱟᱹ ᱯᱚᱨᱮ ᱨᱟᱱ ᱞᱤᱧ ᱮᱢᱟ ᱫᱮᱭᱟ᱾ ᱨᱟᱱ ᱡᱚᱢ ᱛᱮ ᱯᱷᱟᱨᱪᱟᱭᱮᱱᱟᱭ, ᱯᱩᱨᱟᱹᱭ ᱯᱷᱟᱨᱪᱟᱭᱮᱱᱟᱭ, ᱯᱩᱨᱟᱹᱭ ᱯᱷᱩᱨᱛᱤᱭᱮᱱᱟᱭ, ᱯᱩᱨᱟᱹ ᱨᱟᱹᱥᱠᱟᱹᱭᱮᱱᱟᱭ, ᱫᱚᱱ ᱵᱟᱲᱟ ᱠᱮᱜᱼᱟᱭ, ᱮᱱᱮᱡ ᱵᱟᱲᱟ ᱠᱮᱜᱼᱟᱭ, ᱨᱚᱲ ᱠᱚᱢᱟ ᱵᱟᱭ ᱫᱟᱲᱮᱭᱟᱜᱼᱟᱭ᱾ ᱟᱨ ᱫᱚᱱ ᱠᱚᱫᱚ ᱵᱟᱝᱟ, ᱢᱟᱱᱮ ᱜᱤᱛᱤᱡ ᱠᱟᱛᱮᱫ ᱜᱮ ᱯᱷᱟᱸᱫᱟ ᱵᱟᱲᱟ ᱠᱮᱜᱼᱟᱭ, ᱢᱟᱱᱮ ᱯᱷᱩᱨᱛᱤᱭᱮᱱᱟᱭ, ᱵᱮᱥ ᱮᱱᱟᱭ᱾ ᱛᱟᱯᱚᱨᱮ ᱦᱚᱞᱟᱱᱚᱜ ᱟᱨᱦᱚᱸ ᱠᱟᱹᱴᱤᱡ ᱛᱟᱞᱟᱝ ᱞᱟᱡ ᱜᱚᱨᱚᱢᱮᱱ ᱛᱟᱭᱟ᱾ ᱦᱚᱞᱟ ᱠᱟᱹᱴᱤᱡ ᱞᱟᱡ ᱜᱚᱨᱚᱢᱮᱱ ᱛᱟᱭᱟ, ᱛᱮᱦᱮᱧ ᱟᱨᱦᱚᱸ ᱥᱯᱮᱥᱟᱞᱤᱥᱴ ᱴᱷᱮᱡ ᱪᱟᱞᱟᱣ ᱦᱩᱭᱩᱜ ᱠᱟᱱᱟ᱾ ᱞᱟᱡ ᱜᱚᱨᱚᱢ ᱛᱮ ᱢᱟᱱᱮ ᱪᱮᱫ, ᱠᱟᱹᱴᱤᱡ ᱪᱤᱰᱤᱨ ᱧᱚᱜ ᱠᱮᱜᱼᱟᱭ ᱵᱟᱨ ᱫᱷᱟᱣ ᱜᱟᱱ, ᱚᱱᱟ ᱠᱷᱟᱹᱛᱤᱨ ᱧᱤᱫᱟᱹ ᱵᱮᱲᱟ ᱨᱮᱱᱟᱜ ᱠᱟᱛᱷᱟ᱾ ᱚᱱᱟ ᱠᱷᱟᱹᱛᱤᱨ ᱥᱮᱛᱟᱜ ᱦᱟᱸᱜ ᱵᱤᱴᱤ ᱞᱤᱧ ᱤᱫᱤᱭᱮ ᱠᱟᱱᱟ ᱦᱚᱥᱯᱤᱴᱟᱞ ᱥᱮᱱ, ᱟᱨ ᱥᱯᱮᱥᱟᱞᱤᱥᱴ ᱴᱷᱮᱱ᱾ ᱧᱮᱞᱟᱵᱚᱱ ᱦᱟᱸᱜ ᱚᱸᱰᱮ ᱥᱮᱴᱮᱨ ᱠᱟᱛᱮᱫ ᱪᱮᱫ ᱨᱟᱱ ᱠᱚᱠᱚ ᱮᱢᱟᱭ ᱠᱟᱱᱟ᱾ ᱟᱨ ᱯᱷᱩᱨᱛᱤ ᱫᱚ ᱦᱟᱸᱜ ᱮ ᱯᱷᱩᱨᱛᱤ ᱜᱮᱭᱟᱭ, ᱢᱮᱱᱠᱷᱟᱱ ᱟᱫᱚ ᱵᱚᱛᱚᱨ ᱵᱩᱡᱷᱟᱹᱜ ᱠᱟᱱᱟ ᱯᱟᱞᱮ ᱟᱨᱦᱚᱸ ᱥᱤᱨᱤᱭᱟᱥ ᱮᱢᱟᱱᱚᱜᱼᱟᱭ, ᱚᱱᱟ ᱠᱷᱟᱹᱛᱤᱨ᱾ ᱴᱷᱤᱠ ᱜᱮᱭᱟ, ᱛᱚᱵᱮ ᱥᱮᱴᱮᱨ ᱦᱩᱭ ᱞᱮᱱ ᱜᱮ ᱰᱟᱠᱛᱚᱨ ᱴᱷᱮᱱ, ᱤᱱᱟᱹ ᱯᱚᱨᱮ ᱵᱚᱱ ᱧᱮᱞᱟ ᱦᱟᱸᱜ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱯᱩᱨᱟᱹ ᱜᱮᱴ ᱠᱚ ᱜᱤᱰᱤ ᱠᱟᱜᱼᱟ, ᱨᱮᱞᱣᱮ ᱜᱮᱴ ᱠᱟᱱᱟ᱾ ᱟᱨ ᱱᱚᱰᱮ ᱠᱷᱚᱡ ᱯᱟᱨᱚᱢ ᱦᱟᱸᱜ ᱱᱤᱛᱚᱜ ᱵᱟᱝ ᱜᱟᱱᱚᱜᱼᱟ᱾ ᱫᱟᱭᱟ ᱜᱮ ᱵᱤᱴᱤ ᱟᱭᱳ ᱛᱟᱹᱠᱤᱱ ᱱᱚᱛᱮ ᱨᱮᱠᱤᱱ ᱛᱤᱸᱜᱩ ᱟᱠᱟᱱᱟ ᱱᱩᱠᱤᱱ᱾ ᱟᱨ ᱱᱚᱣᱟ ᱛᱤᱱ ᱨᱮ ᱦᱟᱸᱜ ᱜᱮᱴ ᱡᱷᱤᱡᱚᱜᱼᱟ, ᱤᱱᱟᱹ ᱛᱟᱭᱚᱢ ᱟᱞᱮ ᱦᱟᱱᱟ ᱯᱟᱥᱴᱟ ᱞᱮ ᱯᱟᱨᱚᱢᱚᱜᱼᱟ᱾ ᱱᱚᱣᱟ ᱫᱚ ᱦᱟᱸᱜ ᱚᱢᱚᱨᱫᱟ ᱜᱮᱴ ᱠᱟᱱᱟ᱾ ᱟᱨ ᱦᱮᱸ? ᱦᱳᱭ, ᱥᱴᱮᱥᱚᱱ ᱚᱢᱚᱨᱫᱟ ᱜᱮᱴ ᱠᱟᱱᱟ ᱦᱟᱸᱜ᱾ ᱨᱮᱞ ᱜᱟᱹᱰᱤ ᱯᱟᱨᱚᱢ ᱛᱟᱭᱚᱢ ᱜᱮ ᱦᱟᱸᱜ ᱟᱞᱮ ᱞᱮ ᱯᱟᱨᱚᱢᱚᱜᱼᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱨᱮᱞ ᱜᱟᱹᱰᱤ ᱪᱟᱞᱟᱜ ᱠᱟᱱᱟ᱾ ᱱᱚᱣᱟ ᱨᱮᱞ ᱜᱟᱹᱰᱤ ᱯᱟᱨᱚᱢ ᱛᱟᱭᱚᱢ ᱦᱟᱸᱜ ᱜᱮᱴ ᱠᱚ ᱠᱷᱩᱞᱟᱹᱭᱟ᱾ ᱱᱚᱣᱟ ᱫᱚ ᱦᱟᱸᱜ ᱴᱟᱹᱝᱠᱤ, ᱪᱮᱫ ᱥᱩᱱᱩᱢ ᱴᱟᱹᱝᱠᱤ ᱛᱮ ᱯᱮᱴᱨᱳᱞ ᱠᱚ ᱥᱮ ᱜᱮᱥ ᱠᱚ ᱪᱮᱫ ᱠᱚ ᱥᱮᱱᱚᱜ ᱠᱟᱱᱟ ᱦᱟᱸᱜ, ᱚᱠᱚᱭ ᱵᱟᱲᱟᱭᱟ, ᱚᱱᱟ ᱡᱷᱤᱡ ᱯᱚᱨᱮ ᱵᱟᱲᱟᱭ ᱠᱚᱜᱼᱟ᱾ ᱴᱟᱹᱝᱠᱤ ᱵᱷᱤᱛᱤᱨ ᱢᱟ ᱦᱟᱸᱜ ᱵᱟᱵᱚᱱ ᱵᱚᱞᱚ ᱟᱠᱟᱱᱟ, ᱪᱮᱫ ᱠᱚ ᱯᱮᱠ ᱠᱟᱜᱼᱟ ᱚᱠᱚᱭ ᱠᱚ ᱵᱟᱲᱟᱭᱟ᱾ ᱴᱷᱤᱠ ᱜᱮᱭᱟ, ᱛᱚᱵᱮ ᱱᱤᱛ ᱦᱟᱸᱜ ᱠᱚ ᱨᱟᱲᱟᱭᱟ ᱜᱮᱴ, ᱜᱟᱹᱰᱤ ᱞᱮ ᱥᱴᱟᱨᱴ ᱦᱟᱛᱟᱲ ᱞᱮᱜᱮ᱾ ᱵᱟᱵᱟᱨᱮ, ᱟᱹᱰᱤ ᱡᱷᱟᱹᱞ᱾ ᱪᱟᱵᱟᱭᱮᱱᱟ ᱱᱤᱛ ᱮᱱᱟ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱰᱚᱠᱴᱚᱨ ᱴᱷᱮᱱ ᱞᱮ ᱥᱮᱴᱮᱨ ᱟᱠᱟᱱᱟ, ᱥᱯᱮᱥᱟᱞᱤᱥᱴ ᱴᱷᱮᱱ᱾ ᱟᱨ ᱱᱤᱛᱚᱜ ᱫᱚ ᱵᱟᱦᱨᱮ ᱥᱮᱫ ᱨᱮᱞᱮ ᱫᱩᱲᱩᱵ ᱟᱠᱟᱱᱟ᱾ ᱟᱨᱦᱚᱸ ᱟᱹᱰᱤᱜᱟᱱ ᱦᱚᱲ ᱠᱚ ᱞᱟᱹᱭᱤᱱ ᱟᱠᱟᱱᱟ, ᱟᱞᱮ ᱱᱟᱥᱮᱱᱟᱜ ᱞᱮ ᱛᱟᱭᱚᱢ ᱧᱚᱜ ᱮᱱᱟ, ᱩᱱᱠᱩ ᱠᱚ ᱢᱟᱲᱟᱝ ᱟᱠᱟᱱᱟ᱾ ᱟᱞᱮᱭᱟᱜ ᱥᱤᱨᱤᱭᱟᱞ ᱯᱟᱲᱟᱣᱮᱱᱟ 12 ᱱᱚᱢᱵᱚᱨ ᱨᱮ᱾ ᱛᱚ ᱟᱞᱮᱭᱟᱜ ᱥᱤᱨᱤᱭᱟᱞ ᱦᱟᱸᱜ ᱛᱤᱱᱨᱮ ᱥᱮᱴᱮᱨᱚᱜᱼᱟ, ᱤᱱᱟᱹ ᱛᱟᱭᱚᱢ ᱟᱞᱮ ᱦᱟᱸᱜ ᱠᱚ ᱦᱚᱦᱚ ᱟᱞᱮᱭᱟ, ᱤᱱᱟᱹ ᱛᱟᱭᱚᱢ ᱦᱟᱸᱜ ᱵᱷᱤᱛᱤᱨ ᱞᱮ ᱵᱚᱞᱚᱱᱟ᱾ ᱛᱚ ᱱᱤᱛ ᱫᱚ ᱦᱟᱸᱜ ᱱᱚᱛᱮ ᱨᱮᱞᱮ ᱣᱮᱴ ᱠᱟᱜᱼᱟ, ᱧᱮᱞᱟᱵᱚᱱ ᱛᱤᱱ ᱨᱮ ᱦᱟᱸᱜ ᱥᱮᱴᱮᱨᱚᱜ ᱠᱟᱱ ᱛᱟᱞᱮᱭᱟ ᱥᱤᱨᱤᱭᱟᱞ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱟᱛᱨᱟ ᱦᱚᱞ ᱞᱮ ᱥᱮᱴᱮᱨ ᱟᱠᱟᱱᱟ᱾ ᱦᱳᱭ, ᱦᱳᱭ᱾ ᱰᱟᱠᱛᱚᱨ ᱠᱷᱟᱱᱟ ᱠᱷᱚᱡ ᱞᱮ ᱦᱮᱡ ᱮᱱᱟ ᱟᱨ ᱚᱸᱰᱮ ᱰᱟᱠᱛᱚᱨ ᱥᱯᱮᱥᱟᱞᱤᱥᱴ ᱚᱸᱰᱮ ᱞᱮ ᱧᱮᱞ ᱦᱚᱪᱚ ᱠᱮᱫᱮᱭᱟ᱾ ᱵᱤᱴᱤ ᱠᱚ ᱴᱮᱥᱴ ᱵᱟᱲᱟ ᱠᱮᱫᱮᱭᱟ ᱠᱚ, ᱦᱟᱱᱛᱮ ᱰᱷᱩᱨᱩ ᱰᱷᱩᱨᱩᱭ ᱠᱚᱭᱚᱜ ᱵᱟᱲᱟ ᱠᱮᱫ ᱠᱚᱣᱟᱭ, ᱨᱟᱱ ᱠᱚ ᱮᱢᱟ ᱫᱮᱭᱟ ᱱᱮ ᱰᱷᱮᱨ ᱴᱟᱠᱟ ᱨᱮᱱᱟᱜ, ᱢᱮᱱᱫᱚ 500 ᱴᱟᱠᱟᱭ ᱫᱟᱢ ᱮᱱᱟ᱾ ᱛᱚ ᱱᱤᱛ ᱦᱟᱸᱜ ᱚᱲᱟᱜ ᱥᱮᱱ ᱦᱩᱭᱩᱜ ᱠᱟᱱᱟ, ᱟᱛᱨᱟ ᱦᱚᱨ ᱥᱮᱴᱮᱨ ᱦᱩᱭ ᱟᱠᱟᱱᱟ᱾ ᱱᱚᱰᱮ ᱠᱟᱹᱴᱤᱡ ᱵᱤᱴᱤ ᱨᱟᱜ ᱠᱮᱫ ᱛᱮ ᱠᱟᱹᱴᱤᱡ ᱛᱤᱸᱜᱩ ᱧᱚᱜ ᱦᱩᱭᱱᱟ, ᱠᱟᱹᱴᱤᱡ ᱟᱹᱲᱤᱥ ᱧᱚᱜ ᱮ ᱵᱩᱡᱷᱟᱹᱣ ᱠᱮᱜᱼᱟᱭ᱾ ᱱᱤᱛ ᱫᱚᱭ ᱛᱷᱤᱨ ᱟᱠᱟᱱᱟᱭ, ᱨᱚᱲᱮᱜᱼᱟᱭ, ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱟᱨ ᱱᱤᱛ ᱦᱟᱸᱜ ᱚᱲᱟᱜ ᱞᱮ ᱥᱮᱴᱮᱨᱚᱜ ᱠᱟᱱᱟ, ᱛᱤᱱ ᱨᱮ ᱦᱟᱸᱜ ᱞᱮ ᱥᱮᱴᱮᱨᱚᱜᱼᱟ ᱚᱱᱟᱧ ᱵᱟᱲᱟᱭ ᱦᱚᱪᱚ ᱯᱮ ᱛᱟᱵᱚᱱᱟ᱾ ᱴᱷᱤᱠ ᱜᱮᱭᱟ ᱛᱚᱵᱮ ᱥᱟᱱᱟᱢ ᱠᱚ, ᱢᱟ ᱮᱱᱠᱷᱟᱱ᱾ ᱛᱚ ᱯᱷᱟᱭᱱᱟᱞᱤ ᱱᱤᱛᱚᱜ ᱟᱞᱮ ᱚᱲᱟᱜ ᱛᱮᱞᱮ ᱥᱮᱴᱮᱨ ᱠᱮᱜᱼᱟ᱾ ᱟᱨ ᱵᱤᱴᱤ ᱱᱩᱜᱼᱩᱭ, ᱟᱨ ᱵᱤᱴᱤ ᱦᱚᱸᱭ ᱠᱚᱭᱚᱜ ᱵᱟᱲᱟᱭᱮᱜᱼᱟᱭ᱾ ᱟᱨ ᱦᱮᱸᱠᱚᱜ ᱧᱟᱢ ᱠᱟᱫᱮᱭᱟ ᱱᱤᱛᱚᱜ ᱫᱚ, ᱦᱮᱸᱠᱚᱜ ᱠᱟᱱᱟᱭ ᱵᱤᱴᱤ ᱫᱚ᱾ ᱟᱨ ᱱᱤᱛ ᱜᱮ ᱡᱟᱥᱴ ᱥᱮᱴᱮᱨ ᱦᱩᱭᱱᱟ᱾ ᱥᱮᱴᱮᱨ ᱠᱟᱛᱮᱫ ᱞᱟᱸᱜᱟ ᱵᱩᱡᱷᱟᱹᱣ ᱮᱱᱟ, ᱫᱟᱜ ᱠᱚ ᱠᱟᱹᱴᱤᱡ ᱞᱮ ᱧᱩ ᱵᱟᱲᱟ ᱠᱮᱜᱼᱟ᱾ ᱦᱳᱭ, ᱟᱨ ᱤᱧ ᱵᱚᱫᱚᱞ ᱵᱟᱲᱟᱭᱮᱱᱟ᱾ ᱦᱳᱭ, ᱱᱩᱭ ᱫᱚᱭ ᱵᱚᱫᱚᱞ ᱵᱟᱲᱟᱭᱮᱱᱟ, ᱤᱧ ᱫᱚ ᱦᱟᱸᱜ ᱤᱱᱠᱟᱹ ᱜᱮ ᱢᱤᱱᱟᱹᱧᱟ, ᱵᱤᱴᱤ ᱦᱚᱸ ᱤᱱᱠᱟᱹ ᱜᱮ ᱢᱮᱱᱟᱭᱟ᱾ ᱟᱨ ᱤᱭᱟᱹ ᱵᱚᱱ ᱧᱮᱞ ᱫᱟᱲᱮᱭᱟᱜᱼᱟ, ᱨᱟᱱ ᱵᱚᱱ ᱧᱮᱞ ᱫᱟᱲᱮᱭᱟᱜᱼᱟ, ᱱᱚᱜᱼᱚᱭ ᱱᱚᱰᱮ ᱟᱹᱜᱩ ᱠᱟᱜᱼᱟ ᱞᱤᱧ ᱱᱚᱜᱼᱚᱭ ᱱᱚᱣᱟ ᱨᱟᱱ᱾ 500 ᱴᱟᱠᱟ ᱨᱮᱱᱟᱜ᱾ ᱢᱟᱥᱮ ᱚᱰᱚᱠ ᱢᱮ ᱢᱤᱢᱤᱫᱴᱟᱝ ᱛᱮ, ᱪᱮᱫ ᱠᱚ ᱤᱧ ᱦᱤᱲᱤᱧ ᱠᱮᱜᱼᱟ ᱥᱮ ᱪᱮᱫ ᱰᱟᱠᱛᱚᱨᱮ ᱞᱟᱹᱭ ᱞᱮᱜᱼᱟ᱾ ᱱᱚᱜᱼᱚᱭ ᱱᱚᱣᱟ ᱫᱚ ᱡᱚᱢ ᱦᱩᱭ ᱠᱟᱛᱮᱫ, ᱢᱟᱥᱮ ᱚᱰᱚᱠ ᱢᱮ᱾ ᱨᱟᱱᱤᱧ ᱚᱰᱚᱠᱟ᱾ ᱤᱱᱟᱹ ᱠᱷᱟᱱ ᱦᱟᱸᱜ ᱵᱟᱲᱟᱭ᱾ ᱟᱪᱪᱷᱟ, ᱟᱪᱪᱷᱟ, ᱱᱚᱜᱼᱚᱭ ᱱᱚᱣᱟ ᱰᱨᱚᱯ ᱛᱮ 12 ᱰᱨᱚᱯ, ᱥᱮᱛᱟᱜ ᱢᱤᱫ ᱫᱷᱟᱣ, ᱟᱹᱭᱩᱵ ᱢᱤᱫ ᱫᱷᱟᱣ, ᱵᱟᱨ ᱫᱷᱟᱣ᱾ ᱱᱚᱣᱟ ᱫᱚ ᱦᱟᱸᱜ ᱡᱚᱢ ᱦᱩᱭ ᱠᱟᱛᱮᱫ᱾ ᱦᱮᱸ, ᱤᱱᱟᱹ ᱯᱚᱨᱮ ᱥᱟᱢᱵᱟᱣ ᱨᱩᱣᱟᱹᱲ ᱢᱮ᱾ ᱤᱱᱟᱹ ᱯᱚᱨᱮ ᱱᱚᱣᱟ ᱨᱟᱲᱟᱭ ᱢᱮ᱾ ᱱᱚᱜᱼᱚᱭ ᱟᱨ ᱢᱤᱫᱴᱟᱝ᱾ ᱚᱠᱟ ᱫᱷᱟᱨᱮ ᱚᱱᱛᱮ ᱛᱮ, ᱚᱱᱛᱮ ᱛᱮ᱾ ᱱᱚᱝᱠᱟ ᱛᱮ? ᱱᱚᱣᱟ ᱫᱚ ᱦᱟᱸᱜ ᱫᱟᱜ ᱥᱟᱞᱟᱜ᱾ ᱫᱟᱜ ᱥᱟᱞᱟᱜ ᱢᱮᱥᱟ ᱦᱩᱭᱩᱜᱼᱟ᱾ ᱱᱚᱜᱼᱚᱭ ᱱᱚᱣᱟ ᱯᱟᱣᱰᱟᱨ ᱞᱮᱠᱟᱱᱟᱜ ᱢᱮᱱᱟᱜᱼᱟ, ᱱᱚᱣᱟ ᱨᱮ ᱫᱟᱜ ᱥᱟᱞᱟᱜ ᱢᱮᱥᱟ ᱠᱟᱛᱮᱫ 3 ml ᱠᱟᱛᱮᱫ, ᱱᱚᱜᱼᱚᱭ ᱱᱚᱣᱟ ᱦᱟᱯ ᱛᱮ ᱦᱟᱸᱜ 3 ml ᱠᱟᱛᱮᱫ, ᱚᱱᱟ ᱫᱚ, ᱱᱚᱣᱟ ᱦᱚᱸ ᱵᱟᱨ ᱫᱷᱟᱣ, ᱥᱮᱛᱟᱜ ᱟᱹᱭᱩᱵ᱾ ᱤᱱᱟᱹ ᱯᱚᱨᱮ ᱦᱮᱱᱟᱜ ᱠᱟᱜᱼᱟ ᱱᱚᱜᱼᱚᱭ ᱫᱚ ORS ᱞᱮᱠᱟᱭ ᱠᱟᱹᱢᱤᱭᱟ ᱪᱮᱫ ᱪᱚᱝ, ᱡᱟᱦᱟᱸᱧ ᱵᱷᱟᱹᱵᱤᱭᱮᱫᱼᱟ᱾ ᱚᱱᱟ ᱫᱚ ᱛᱮᱦᱮᱧ ᱢᱤᱫᱴᱟᱝ, ᱜᱟᱯᱟ ᱢᱤᱫᱴᱟᱝ, ᱵᱟᱨᱥᱤᱧ ᱵᱟᱠᱷᱨᱟ᱾ ᱛᱚ ᱴᱷᱤᱠ ᱜᱮᱭᱟ ᱛᱚᱵᱮ, ᱱᱮᱜᱼᱮ ᱤᱱᱟᱹᱜ ᱯᱮᱭᱟ ᱨᱟᱱ ᱜᱮ ᱫᱟᱢ ᱟᱠᱟᱱᱟᱭ, 500 ᱴᱟᱠᱟ ᱦᱟᱸᱜ ᱮ ᱫᱟᱢ ᱟᱠᱟᱱᱟᱭ ᱵᱤᱴᱤ ᱛᱮᱦᱮᱧ ᱫᱚ᱾ ᱟᱨ ᱯᱚᱨᱤᱭᱟ ᱠᱚᱞᱮ ᱦᱟᱛᱟᱣ ᱛᱟᱨᱟ ᱠᱮᱜᱼᱟ᱾ ᱦᱳᱭ, ᱧᱮᱞᱟᱵᱚᱱ ᱦᱟᱸᱜ ᱱᱚᱣᱟ ᱡᱚᱢ ᱯᱚᱨᱮ ᱜᱟᱯᱟ ᱛᱮ ᱤᱢᱯᱨᱩᱵᱷᱢᱮᱱᱴᱚᱜ ᱠᱟᱱᱟᱭ ᱥᱮ ᱵᱟᱝ᱾ ᱵᱤᱴᱤ, ᱤᱢᱯᱨᱩᱵᱷᱢᱮᱱᱴᱚᱜ ᱟᱢ ᱛᱚ? ᱦᱮᱸ, ᱴᱷᱤᱠᱚᱜ ᱟᱢ ᱛᱚ? ᱪᱮᱫ ᱯᱟᱱᱴᱨᱩ ᱯᱟᱱᱴᱨᱩᱢ ᱞᱟᱹᱭᱟᱹᱧ ᱠᱟᱱᱟ, ᱤᱧ ᱵᱟᱹᱧ ᱦᱩᱸ ᱠᱮᱜᱼᱟᱭ, ᱦᱩᱸ ᱠᱮᱜᱼᱟᱭ᱾ ᱴᱷᱤᱠ ᱜᱮᱭᱟ ᱛᱚ ᱵᱤᱴᱤ? ᱴᱷᱤᱠ ᱜᱮᱭᱟ ᱛᱚᱵᱮ᱾ ᱩᱱᱤ ᱦᱟᱸᱰᱮ ᱢᱳᱵᱟᱭᱤᱞ ᱜᱮ ᱠᱚᱭᱚᱜ ᱠᱟᱭ᱾ ᱴᱷᱤᱠ ᱜᱮᱭᱟ ᱛᱚᱵᱮ ᱥᱟᱱᱟᱢ ᱠᱚ, ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱞᱮ ᱢᱩᱪᱟᱹᱫ ᱠᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾